ᱵᱤᱴᱤ, ᱪᱟᱨ ᱡᱚᱱ ᱜᱮᱭᱟ ᱱᱟᱦᱟᱜ ᱞᱮ᱾ ᱟᱨ ᱵᱟᱹᱦᱩ ᱠᱚ ᱵᱚ ᱟᱹᱜᱩ ᱠᱚ ᱠᱷᱟᱱ ᱫᱚ ᱱᱟᱦᱟᱜ ᱠᱚ ᱰᱷᱮᱨᱚᱜ ᱜᱮᱭᱟ᱾ ᱥᱟᱸᱜᱮ ᱟᱠᱚ, ᱦᱮᱸ, ᱥᱟᱸᱜᱮ ᱟᱠᱚ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱚᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ, ᱢᱚᱡᱽ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱰᱟᱭ ᱫᱟᱲᱮᱭᱟᱜᱼᱟ ᱟᱨ ᱵᱚᱱ ᱧᱮᱞ ᱫᱟᱲᱮᱭᱟᱜᱼᱟ, ᱡᱟᱦᱟᱸ ᱫᱚ ᱟᱯᱮ ᱥᱟᱱᱟᱢ ᱠᱚ ᱯᱷᱮᱵᱟᱨᱮᱴ ᱥᱮ ᱤᱧᱤᱡ ᱯᱷᱮᱵᱟᱨᱮᱴ ᱟᱵᱚ ᱱᱩᱭ ᱯᱷᱩᱴᱵᱚᱞ ᱯᱞᱮᱭᱟᱨ ᱥᱟᱶᱛᱮ ᱤᱭᱩᱴᱩᱵᱟᱨ ᱢᱤᱥᱴᱟᱨ ᱥᱟᱫᱷᱩ ᱢᱟᱨᱰᱤ, ᱦᱮᱸ ᱥᱮ᱾ ᱛᱚ ᱩᱱᱠᱩ ᱟᱹᱛᱩ ᱫᱤᱥᱚᱢ ᱜᱮ ᱦᱮᱡ ᱦᱩᱭ ᱠᱟᱱᱟ᱾ ᱦᱚᱞᱟ ᱛᱟᱦᱮᱸ ᱠᱟᱱᱟ ᱱᱚᱰᱮ ᱟᱠᱚ ᱟᱹᱛᱩ ᱨᱮᱜᱮ ᱯᱷᱟᱭᱱᱮᱞ ᱢᱮᱪ, ᱯᱷᱟᱭᱱᱮᱞ ᱛᱟᱦᱮᱸ ᱠᱟᱱᱟ, ᱯᱷᱩᱴᱵᱚᱞ ᱯᱷᱟᱭᱱᱮᱞ᱾ ᱛᱚ ᱚᱱᱟ ᱨᱮᱦᱚᱸ ᱟᱠᱚ ᱠᱚ ᱡᱤᱛᱠᱟᱹᱨ ᱠᱟᱱᱟ ᱠᱚ, ᱢᱮᱱᱫᱚ ᱦᱟᱸᱜ ᱯᱷᱟᱭᱱᱮᱞ ᱨᱮᱱ ᱪᱟᱢᱯᱤᱭᱟᱱ ᱠᱚ ᱵᱮᱱᱟᱣ ᱟᱠᱟᱱᱟ᱾ ᱦᱚᱞᱟ ᱫᱚ ᱢᱮᱱᱫᱚ ᱟᱠᱚ ᱚᱲᱟᱜ ᱨᱮᱜᱮ ᱵᱟᱥᱟ ᱦᱩᱭᱱᱟ, ᱪᱮᱫᱟᱜ ᱥᱮ ᱥᱟᱺᱜᱤᱧ ᱦᱚᱨ ᱨᱮ ᱨᱩᱣᱟᱹᱲ ᱧᱤᱫᱟᱹ ᱦᱚᱸ ᱧᱤᱫᱟᱹᱭᱮᱱᱟ, ᱪᱮᱠᱟᱢ ᱨᱩᱣᱟᱹᱲᱟ, ᱢᱤᱫ ᱥᱚᱸᱜᱮ ᱨᱮᱭᱟᱲ ᱵᱩᱡᱷᱟᱹᱜ ᱠᱟᱱᱟ᱾ ᱛᱚ ᱛᱮᱦᱮᱧ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱟᱡᱟᱜ ᱟᱹᱛᱩ ᱫᱤᱥᱚᱢ ᱥᱟᱶᱛᱮ ᱦᱟᱸᱜ ᱟᱡᱟᱜ ᱚᱲᱟᱜ, ᱦᱮᱸ ᱥᱮ᱾ ᱛᱚ ᱟᱡᱟᱜ ᱵᱷᱤᱰᱤᱭᱳ ᱠᱚᱫᱚ ᱯᱟᱞᱮ ᱦᱟᱸᱜ ᱧᱮᱞ ᱟᱠᱟᱫ ᱜᱮᱭᱟ ᱵᱚᱱ, ᱮᱱᱛᱮ ᱨᱮᱦᱚᱸ ᱱᱚᱣᱟ ᱟᱹᱞᱤᱧᱟᱜ ᱪᱮᱱᱮᱞ ᱢᱟᱫᱽᱫᱷᱚᱢ ᱛᱮ ᱦᱟᱸᱜ ᱵᱚᱱ ᱧᱮᱞ ᱫᱟᱲᱮᱭᱟᱜᱼᱟ ᱟᱨ ᱵᱚᱱ ᱵᱟᱰᱟᱭ ᱫᱟᱲᱮᱭᱟᱜᱼᱟ᱾ ᱛᱚ ᱱᱤᱛᱚᱜ ᱦᱟᱸᱜ ᱱᱚᱜᱼᱚᱭ ᱡᱟᱦᱟᱸ ᱵᱚᱱ ᱧᱮᱞ ᱫᱟᱲᱮᱭᱟᱜ ᱠᱟᱱᱟ, ᱮᱠᱫᱚᱢ ᱨᱟᱹᱥᱤ ᱟᱹᱛᱩ ᱡᱤᱞᱤᱧ ᱠᱩᱞᱦᱤ, ᱟᱨ ᱱᱚᱣᱟ ᱫᱚ ᱦᱟᱸᱜ ᱟᱵᱚᱭᱤᱡ ᱱᱩᱭ ᱯᱷᱩᱴᱵᱚᱞ ᱯᱞᱮᱭᱟᱨ ᱥᱟᱫᱷᱩ ᱢᱟᱨᱰᱤ ᱛᱟᱠᱚ ᱟᱹᱛᱩ ᱠᱟᱱᱟ, ᱦᱮᱸ ᱥᱮ᱾ ᱟᱨ ᱚᱱᱟ ᱥᱟᱶᱛᱮ ᱦᱟᱸᱜ ᱦᱟᱱᱛᱮ ᱦᱚᱸ ᱠᱟᱹᱴᱤᱡ ᱫᱮᱠᱷᱟᱣ ᱢᱮ᱾ ᱱᱚᱛᱮ, ᱵᱟᱥ᱾ ᱧᱟᱢ ᱠᱟᱫᱮᱭᱟᱞᱤᱧ ᱥᱟᱫᱷᱩ ᱫᱟ ᱛᱟᱹᱠᱤᱱ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱥᱮᱛᱟᱜ ᱥᱮᱛᱟᱜ ᱥᱟᱱᱟᱢ ᱠᱚᱜᱮ ᱜᱩᱰ ᱢᱚᱨᱱᱤᱝ᱾ ᱦᱮᱸ, ᱥᱟᱹᱜᱩᱱ ᱥᱮᱛᱟᱜ, ᱥᱟᱹᱜᱩᱱ ᱡᱚᱦᱟᱨ᱾ ᱱᱩᱠᱤᱱ ᱦᱚᱸ ᱫᱟᱫᱟ ᱛᱟᱹᱠᱤᱱ ᱵᱟᱹᱠᱤᱱ ᱵᱟᱥᱟᱜ ᱠᱟᱱᱟ ᱛᱟᱦᱮᱸᱫ ᱦᱚᱞᱟ, ᱟᱫᱚ ᱵᱚᱲᱦᱮ ᱵᱟᱥᱟ ᱦᱩᱭᱱᱟ᱾ ᱟᱨ ᱛᱤᱥ ᱵᱤᱱ ᱦᱤᱡᱩᱜᱼᱟ ᱪᱚ ᱵᱟᱹᱵᱤᱱ ᱦᱤᱡᱩᱜᱼᱟ, ᱮᱱᱛᱮ ᱱᱤᱛᱚᱜ ᱵᱤᱱ ᱦᱮᱡ ᱴᱷᱤᱠ ᱟᱠᱟᱱ ᱨᱮᱜᱮ ᱢᱮᱛᱟ ᱠᱤᱱ ᱠᱟᱱᱟ ᱵᱟᱥᱟᱜ ᱵᱤᱱ, ᱟᱫᱚ ᱵᱟᱥᱟᱭᱮᱱᱟ ᱠᱤᱱ, ᱟᱹᱰᱤ ᱠᱩᱥᱤ ᱵᱩᱡᱷᱟᱹᱣᱮᱱᱟ᱾ ᱦᱳᱭ, ᱟᱨ ᱵᱤᱫᱟᱹᱭ ᱠᱟᱹᱠᱤᱱᱟᱹᱧ ᱱᱤᱛᱚᱜ ᱡᱚᱢ ᱧᱩ ᱵᱟᱲᱟ ᱠᱟᱛᱮᱫ ᱜᱮ᱾ ᱟᱨ ᱦᱚᱞᱟ ᱟᱞᱮ ᱟᱹᱛᱩ ᱠᱚᱨᱮ ᱞᱟᱜᱽᱬᱮ ᱠᱚᱠᱚ ᱮᱱᱮᱡ ᱠᱮᱫ ᱜᱮᱫᱚ, ᱟᱫᱚ ᱢᱮᱛᱟ ᱠᱤᱱ ᱠᱟᱹᱱᱟᱹᱧ ᱫᱮᱞᱟ ᱥᱮᱱᱚᱜ ᱟᱵᱚ, ᱟᱫᱚ ᱵᱟᱹᱠᱤᱱ ᱥᱮᱱ ᱞᱮᱱᱟ, ᱡᱟᱹᱯᱤᱫ ᱠᱮᱜᱼᱟ ᱠᱤᱱ, ᱚᱱᱟ ᱜᱮ ᱫᱩᱠᱤᱧ ᱵᱩᱡᱷᱟᱹᱣ ᱠᱮᱜᱼᱟ᱾ ᱨᱮᱭᱟᱲ ᱠᱚ ᱵᱩᱡᱷᱟᱹᱜ ᱠᱟᱱᱟ ᱥᱮ, ᱟᱨ ᱚᱱᱛᱮ ᱠᱟᱹᱴᱤᱡ ᱮᱴᱠᱮᱴᱚᱬᱮ ᱧᱚᱜ ᱠᱟᱜᱼᱟ, ᱟᱨ ᱡᱳᱨ ᱜᱮ ᱨᱮᱭᱟᱲ ᱵᱩᱡᱷᱟᱹᱜ ᱠᱟᱱᱟ, ᱚᱱᱟ ᱠᱷᱟᱹᱛᱤᱨ ᱟᱨ ᱥᱟᱺᱜᱤᱧ ᱦᱚᱨ ᱦᱚᱸ ᱦᱤᱡᱩᱜ ᱠᱟᱹᱴᱤᱡ ᱞᱟᱸᱜᱟ ᱠᱚ ᱵᱩᱡᱷᱟᱹᱜ ᱠᱟᱱ ᱜᱮ ᱛᱟᱦᱮᱸᱫ, ᱚᱱᱟ ᱠᱷᱟᱹᱛᱤᱨ ᱵᱟᱝ ᱪᱟᱞᱟᱣ ᱦᱩᱭ ᱠᱟᱱᱟ᱾ ᱴᱷᱤᱠ ᱜᱮᱭᱟ, ᱢᱟ ᱚᱲᱟᱜ ᱠᱚ ᱠᱟᱹᱴᱤᱡ ᱫᱮᱠᱷᱟᱣ ᱧᱚᱜ᱾ ᱫᱮᱞᱟ, ᱛᱚᱵᱮ ᱚᱲᱟᱜ ᱵᱚᱱ ᱧᱮᱞ ᱞᱮᱜᱮ᱾ ᱟᱨ ᱱᱚᱣᱟ ᱠᱚᱵᱚᱱ ᱧᱮᱞ ᱟᱠᱟᱫ, ᱡᱚᱛᱚ ᱵᱚᱱ ᱴᱷᱤᱠᱟᱹ ᱟᱠᱟᱫ ᱜᱮᱭᱟ ᱯᱟᱞᱮ, ᱥᱟᱹᱫᱷᱩ ᱫᱟᱜ ᱵᱷᱤᱰᱤᱭᱳ ᱨᱮ, ᱪᱮᱱᱮᱞ ᱨᱮ᱾ ᱮᱱᱨᱮᱦᱚᱸ ᱱᱚᱣᱟ ᱩᱱᱤᱭᱟᱜ ᱪᱮᱱᱮᱞ ᱯᱟᱥᱴᱟ ᱥᱮᱱ ᱠᱷᱚᱱ ᱥᱟᱵ ᱟᱠᱟᱫᱟ᱾ ᱛᱚ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱦᱮᱸ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱟᱵᱚᱭᱤᱡ ᱥᱟᱹᱫᱷᱩ ᱫᱟ, ᱥᱟᱹᱫᱷᱩ ᱢᱟᱨᱰᱤ᱾ ᱟᱨ ᱛᱚ ᱛᱮᱦᱮᱧ ᱫᱚ ᱦᱟᱸᱜ ᱱᱚᱜᱼᱚᱭ ᱟᱠᱚ ᱚᱲᱟᱜ ᱦᱮᱡ ᱦᱩᱭ ᱠᱟᱱᱟ, ᱦᱚᱞᱟ ᱦᱮᱡ ᱦᱩᱭ ᱠᱟᱱ ᱛᱟᱦᱮᱸᱫ, ᱟᱫᱚ ᱡᱮᱢᱚᱱ ᱟᱡᱟᱜ ᱵᱷᱤᱰᱤᱭᱳ ᱠᱚᱫᱚ ᱵᱚᱱ ᱧᱮᱞ ᱟᱠᱟᱫ ᱜᱮᱭᱟ, ᱚᱲᱟᱜ ᱫᱩᱣᱟᱹᱨ ᱠᱚ᱾ ᱛᱚ ᱵᱷᱤᱰᱤᱭᱳ ᱢᱟᱫᱽᱫᱷᱚᱢ ᱛᱮᱜᱮ ᱵᱷᱤᱰᱤᱭᱳ ᱢᱟᱫᱽᱫᱷᱚᱢ ᱛᱮ᱾ ᱟᱨ ᱱᱚᱣᱟ ᱟᱹᱞᱤᱧᱟᱜ ᱪᱮᱱᱮᱞ ᱢᱟᱫᱽᱫᱷᱚᱢ ᱛᱮ ᱵᱚᱱ ᱵᱟᱲᱟᱭ ᱧᱟᱢᱟ ᱦᱳᱭ, ᱡᱮ ᱦᱳᱭ, ᱦᱳᱭ᱾ ᱟᱠᱚ ᱚᱲᱟᱜ ᱨᱮ ᱛᱤᱱᱟᱹᱜ ᱦᱚᱲ ᱢᱮᱱᱟᱜ ᱠᱚᱣᱟ, ᱟᱠᱚᱣᱟᱜ ᱯᱷᱮᱢᱮᱞᱤ ᱨᱮ ᱛᱤᱱᱟᱹᱜ ᱦᱚᱲ ᱢᱮᱱᱟᱜ ᱠᱚᱣᱟ᱾ ᱦᱳᱭ᱾ ᱟᱨ ᱪᱮᱫ ᱞᱮᱠᱟᱨᱮ ᱱᱚᱣᱟ ᱦᱟᱸᱜ ᱯᱷᱩᱴᱵᱚᱞ ᱤᱭᱟᱹ ᱨᱮ, ᱞᱟᱭᱤᱱ ᱨᱮ ᱦᱮᱡ ᱮᱱᱟ, ᱫᱩᱱᱤᱭᱟᱹ ᱨᱮ ᱦᱮᱡ ᱮᱱᱟ, ᱦᱮᱸ ᱥᱮ? ᱦᱳᱭ, ᱦᱳᱭ᱾ ᱛᱚ ᱚᱱᱟ ᱠᱚᱜᱮ ᱟᱡᱟᱜ ᱢᱚᱪᱟ ᱛᱮᱵᱚᱱ ᱟᱸᱡᱚᱢᱟ᱾ ᱛᱚ ᱢᱟᱥᱮ ᱥᱟᱹᱫᱷᱩ ᱫᱟ, ᱞᱟᱹᱭ ᱧᱚᱜ ᱢᱮ ᱫᱤᱥᱚᱢ ᱦᱚᱲ ᱠᱚ᱾ ᱟᱞᱮ ᱚᱲᱟᱜ ᱨᱮᱢᱟ ᱱᱟᱦᱟᱜ ᱚᱱᱮ ᱚᱱᱠᱟ ᱯᱷᱮᱢᱮᱞᱤ ᱵᱟᱨᱮ ᱛᱮᱢᱟ ᱱᱟᱦᱟᱜ ᱠᱚ ᱵᱟᱰᱟᱭ ᱜᱮᱭᱟ, ᱛᱤᱱᱟᱹᱜ ᱥᱟᱸᱜᱮᱭᱟᱞᱮ᱾ ᱱᱤᱛᱚᱜ ᱢᱟ ᱱᱟᱦᱟᱜ ᱟᱞᱮ ᱚᱲᱟᱜ ᱨᱮᱢᱟ ᱵᱟᱵᱟ ᱟᱭᱳ ᱟᱨ ᱤᱧ ᱟᱨ ᱤᱧ ᱠᱷᱚᱱᱟᱜ ᱦᱩᱰᱤᱧ ᱵᱤᱴᱤ, ᱪᱟᱨ ᱡᱚᱱ ᱜᱮᱭᱟ ᱱᱟᱦᱟᱜ ᱞᱮ᱾ ᱟᱨ ᱵᱟᱹᱦᱩ ᱠᱚ ᱵᱚ ᱟᱹᱜᱩ ᱠᱚ ᱠᱷᱟᱱ ᱫᱚ ᱱᱟᱦᱟᱜ ᱠᱚ ᱰᱷᱮᱨᱚᱜ ᱜᱮᱭᱟ᱾ ᱥᱟᱸᱜᱮ ᱟᱠᱚ, ᱦᱮᱸ, ᱥᱟᱸᱜᱮ ᱟᱠᱚ᱾ ᱦᱳᱭ, ᱟᱫᱚ ᱚᱱᱟ ᱫᱚ ᱱᱟᱦᱟᱜ ᱵᱟᱫ ᱠᱟᱛᱷᱟ᱾ ᱦᱳᱭ, ᱦᱳᱭ᱾ ᱟᱫᱚ ᱵᱚᱞ ᱮᱱᱮᱡ ᱫᱩᱱᱤᱭᱟᱹ ᱢᱟ ᱤᱧ ᱢᱟ ᱞᱮᱴᱠᱟ ᱠᱷᱚᱱᱟᱜ ᱜᱮ ᱟᱥᱟ ᱛᱟᱦᱮᱸ ᱞᱮᱱᱟ ᱡᱮ ᱮᱱᱮᱡᱼᱟ ᱢᱮᱱᱛᱮ᱾ ᱛᱚ ᱤᱧ ᱫᱚ ᱟᱹᱰᱤ ᱢᱟᱲᱟᱝ ᱥᱮᱱᱚᱜ ᱫᱷᱟᱹᱵᱤᱡ ᱠᱩᱠᱢᱩ ᱛᱟᱦᱮᱸᱫ ᱤᱧ ᱧᱮᱞ ᱞᱟᱜᱼᱟ, ᱢᱮᱱᱠᱷᱟᱱ ᱚᱲᱟᱜ ᱨᱮᱢᱟ ᱯᱨᱚᱵᱞᱮᱢ, ᱚᱱᱠᱟ ᱩᱫᱩᱜ ᱦᱚᱲ ᱦᱚᱸ ᱵᱟᱠᱚ ᱛᱟᱦᱮᱸ ᱞᱮᱱᱟ ᱡᱮ ᱢᱟᱲᱟᱝ ᱥᱮᱫ ᱠᱚ ᱤᱫᱤᱭᱤᱧᱟ᱾ ᱵᱟᱠᱷᱟᱱ ᱢᱟ ᱤᱧ ᱢᱟ ᱟᱹᱰᱤ ᱥᱚᱠᱛᱚ ᱜᱮ ᱮᱱᱮᱡ ᱠᱚᱫᱚᱧ ᱫᱟᱲᱮᱭᱟᱜ ᱛᱟᱦᱮᱸᱫ᱾ ᱱᱤᱛᱚᱜ ᱢᱟ ᱵᱚᱭᱮᱥ ᱠᱚᱦᱚᱸ ᱰᱷᱮᱨ ᱤᱫᱤ ᱜᱚᱫ ᱮᱱᱟ᱾ ᱦᱳᱭ, ᱟᱫᱚ ᱚᱱᱟ ᱢᱮᱱᱛᱮ ᱫᱚ ᱩᱱᱟᱹᱜ ᱵᱚᱭᱮᱥ ᱦᱚᱸ ᱵᱟᱭ ᱰᱷᱮᱨ ᱟᱠᱟᱱᱟ, ᱴᱷᱤᱠ ᱜᱮᱭᱟ᱾ ᱟᱫᱚ ᱡᱟᱦᱟᱸ ᱮᱠᱟᱰᱮᱢᱤ ᱠᱚᱨᱮ, ᱥᱯᱳᱨᱴᱥ ᱦᱳᱥᱴᱮᱞ ᱠᱚᱨᱮ ᱛᱟᱦᱮᱸ ᱠᱟᱛᱷᱟ, ᱤᱱᱟᱹ ᱵᱮᱲᱟ ᱠᱚᱨᱮ ᱢᱟ ᱚᱲᱟᱜ ᱟᱹᱛᱩ ᱫᱤᱥᱚᱢ ᱠᱚᱨᱮ ᱜᱤᱧ ᱛᱟᱦᱮᱸᱭᱮᱱᱟ, ᱚᱱᱠᱟ ᱩᱫᱩᱜ ᱦᱚᱲ ᱵᱟᱠᱚ ᱛᱟᱦᱮᱸ ᱞᱮᱱᱟ᱾ ᱚᱱᱟ ᱠᱚᱨᱮ ᱜᱮ ᱦᱩᱱᱟᱹᱧ ᱥᱮᱱ ᱠᱚᱜ ᱠᱷᱟᱱ ᱫᱚ ᱦᱩᱱᱟᱹᱝ ᱱᱤᱛᱚᱜ ᱫᱚ ᱦᱩᱱᱟᱹᱝ ᱟᱹᱰᱤ ᱞᱟᱦᱟᱧ ᱥᱮᱱ ᱠᱚᱜᱼᱟ ᱦᱩᱱᱟᱹᱝ ᱤᱧ ᱫᱚ ᱯᱟᱞᱮᱱ᱾ ᱦᱳᱭ᱾ ᱟᱨ ᱡᱟᱦᱟᱱᱟᱜ ᱡᱤᱱᱤᱥ ᱜᱮ ᱟᱹᱛᱩ ᱫᱤᱥᱚᱢ ᱨᱮ ᱛᱟᱦᱮᱸ ᱠᱟᱛᱮ ᱫᱚ ᱪᱮᱫ ᱡᱤᱱᱤᱥ ᱦᱚᱸ ᱵᱟᱭ ᱜᱟᱱᱚᱜᱼᱟ, ᱵᱟᱨᱦᱮ ᱵᱟᱢ ᱚᱰᱚᱠ ᱞᱮᱱᱠᱷᱟᱱ ᱫᱚ᱾ ᱟᱨ ᱚᱲᱟᱜ ᱨᱮᱦᱚᱸ ᱵᱟᱵᱟ ᱦᱚᱸ ᱟᱭᱳ ᱛᱟᱹᱠᱤᱱ ᱦᱚᱸ ᱩᱱᱟᱹᱜ ᱵᱟᱹᱠᱤᱱ ᱚᱞ ᱟᱠᱟᱫᱼᱟ ᱪᱮ, ᱟᱫᱚ ᱟᱹᱠᱤᱱ ᱦᱤᱥᱟᱹᱵ ᱛᱮ ᱤᱧ ᱵᱟᱠᱷᱟᱱ ᱡᱟᱦᱟᱸ ᱛᱤᱱᱟᱹᱜ ᱠᱤᱱ ᱠᱚᱨᱟᱣ ᱟᱠᱟᱫ, ᱚᱱᱟ ᱢᱟ ᱟᱹᱰᱤ ᱱᱟᱯᱟᱭ ᱜᱮ᱾ ᱦᱳᱭ᱾ ᱦᱳᱭ, ᱟᱨ ᱚᱱᱠᱟᱱ ᱪᱤᱱᱦᱟᱹ ᱯᱚᱨᱤᱪᱚᱭ ᱵᱟᱨᱦᱮ ᱦᱚᱲ ᱚᱱᱠᱟ ᱵᱟᱠᱚ ᱛᱟᱦᱮᱸ ᱞᱮᱱᱟ᱾ ᱟᱫᱚ ᱡᱟᱦᱟᱸᱭ ᱜᱮ ᱵᱚᱞ ᱮᱱᱮᱡ ᱫᱚ ᱱᱚᱝᱠᱟ ᱵᱚᱭᱞᱚᱨ ᱠᱟᱹᱥᱤ ᱴᱩᱨᱱᱟᱢᱮᱱᱴ ᱮᱱᱮᱡ ᱠᱟᱛᱮ ᱜᱮ ᱱᱟᱦᱟᱜ ᱠᱚ ᱪᱤᱱᱦᱟᱹ ᱩᱯᱨᱩᱢ ᱫᱚᱦᱚ ᱠᱟᱛᱮ ᱱᱟᱦᱟᱜ ᱱᱤᱛᱚᱜ ᱱᱟᱦᱟᱜ ᱵᱚ ᱩᱱᱟᱹᱜ ᱤᱭᱟᱹ ᱱᱟᱦᱟᱜ ᱠᱤᱪᱷᱤ ᱵᱚ ᱥᱮᱱ ᱟᱠᱟᱱᱟ᱾ ᱦᱳᱭ, ᱟᱨ ᱫᱤᱥᱚᱢ ᱦᱚᱲ ᱥᱟᱢᱱᱟ ᱨᱮ ᱪᱤᱱᱦᱟᱹ ᱯᱚᱨᱤᱪᱚᱭ ᱵᱚ ᱫᱚᱦᱚ ᱟᱠᱟᱫᱼᱟ᱾ ᱦᱳᱭ, ᱟᱨ ᱵᱚᱞ ᱮᱱᱮᱡ ᱫᱚ ᱚᱱᱮ ᱚᱱᱠᱟ ᱞᱮᱠᱟ ᱠᱷᱚᱱᱟᱜ ᱟᱹᱰᱤ ᱤᱱᱴᱟᱨᱮᱥᱴ ᱛᱟᱦᱮᱸ ᱞᱮᱱᱟ, ᱠᱚᱲᱟ ᱵᱚᱞ, ᱚᱱᱟ ᱜᱮᱸᱫᱟᱲᱟᱜ ᱵᱚᱞ ᱛᱮᱞᱮ ᱮᱱᱮᱡ ᱛᱟᱦᱮᱸ ᱞᱮᱱᱟ᱾ ᱦᱳᱭ, ᱵᱤᱥᱠᱩᱴ ᱯᱨᱟᱭᱤᱡᱽ ᱠᱚ ᱫᱚᱦᱚ ᱠᱟᱜ ᱛᱟᱦᱮᱸᱫ ᱟᱞᱮ ᱥᱮᱫ ᱨᱮ, ᱩᱱ ᱡᱚᱠᱷᱟᱜ ᱠᱷᱚᱱᱟᱜ ᱜᱤᱧ ᱮᱱᱮᱡ ᱛᱟᱦᱮᱸᱫ᱾ ᱟᱫᱚ ᱟᱥᱟ ᱫᱚ ᱛᱟᱦᱮᱸ ᱞᱮᱱ ᱜᱮᱭᱟ ᱤᱧ ᱵᱚᱞ ᱮᱱᱮᱡ ᱛᱮ ᱟᱹᱰᱤ ᱢᱟᱲᱟᱝ ᱤᱧ ᱥᱮᱱᱚᱜᱼᱟ, ᱮᱱᱠᱷᱟᱱ ᱚᱱᱟ ᱟᱥᱟ ᱠᱩᱠᱢᱩ ᱤᱧᱟᱹᱜ ᱵᱟᱝ ᱯᱩᱨᱚᱱ ᱦᱩᱭ ᱫᱟᱲᱮᱭᱟᱜ ᱜᱮᱭᱟ᱾ ᱟᱫᱚ ᱱᱤᱛᱚᱜ ᱢᱟ ᱱᱟᱦᱟᱜ ᱵᱚᱭᱚᱥ, ᱚᱱᱟ ᱫᱚ ᱚᱱᱟ ᱴᱟᱭᱤᱢ ᱨᱮᱜᱮ᱾ ᱦᱳᱭ, ᱚᱱᱟ ᱫᱚ ᱟᱪᱪᱷᱟ, ᱚᱱᱟ ᱛᱟᱦᱮᱸ ᱠᱟᱱᱟ ᱢᱤᱫᱴᱟᱝ ᱴᱟᱭᱤᱢ᱾ ᱦᱳᱭ, ᱱᱤᱛᱚᱜ ᱢᱟ ᱤᱧᱟᱹᱜ ᱢᱟ ᱦᱟᱱᱟ 26 ᱪᱮ 27 ᱜᱟᱱ ᱛᱤᱧ ᱦᱩᱭᱩᱜ ᱠᱟᱱᱟ ᱮᱡᱽ ᱦᱚᱸ, ᱟᱨ ᱱᱤᱛᱚᱜ ᱢᱟ ᱥᱯᱳᱨᱴᱥ ᱦᱳᱥᱴᱮᱞ ᱠᱚᱨᱮ, ᱮᱠᱟᱰᱮᱢᱤ ᱠᱚᱨᱮ ᱢᱟ ᱵᱟᱝᱟ᱾ ᱦᱳᱭ᱾ ᱮᱱᱠᱷᱟᱱ ᱱᱤᱛᱚᱜ ᱫᱚ ᱚᱠᱚᱭ ᱢᱮᱱ ᱠᱮᱫ ᱞᱮᱠᱟ, ᱩᱱ ᱡᱚᱠᱷᱟᱜ ᱫᱚ ᱚᱱᱟ ᱠᱚᱨᱮ ᱦᱚᱸ ᱛᱟᱦᱮᱸ ᱠᱚᱜ ᱠᱷᱟᱱ ᱫᱚ ᱚᱱᱟ ᱨᱤᱡᱟᱨᱵᱷᱮᱥᱚᱱ ᱵᱚᱜᱤ ᱞᱮᱠᱟ, ᱟᱨ ᱱᱤᱛᱚᱜ ᱫᱚ ᱡᱮᱱᱟᱨᱮᱞ ᱵᱚᱜᱤ ᱞᱮᱠᱟ ᱠᱟᱱᱟ᱾ ᱟᱫᱚ ᱠᱩᱨᱩᱢᱩᱴᱩ ᱪᱷᱩᱴᱟᱹᱣ ᱫᱚ ᱛᱟᱦᱮᱸ ᱠᱚᱜ ᱜᱮᱭᱟ ᱛᱤᱱ ᱵᱷᱳᱨ, ᱚᱠᱚᱭ ᱢᱮᱱ ᱠᱮᱫ ᱞᱮᱠᱟ, ᱛᱟᱲᱟᱢ ᱰᱟᱦᱟᱨ ᱨᱮ ᱛᱟᱲᱟᱢ ᱠᱟᱜ ᱜᱤᱭᱟᱹᱧ ᱛᱤᱱ ᱵᱷᱳᱨ ᱵᱟᱹᱧ ᱞᱟᱸᱜᱟ ᱟᱠᱟᱱᱟ᱾ ᱟᱫᱚ ᱚᱱᱮ ᱚᱱᱠᱟ ᱠᱟᱛᱷᱟ ᱱᱟᱦᱟᱜ᱾ ᱦᱳᱭ᱾ ᱤᱱᱟᱹ ᱞᱳᱠᱟᱞ ᱜᱮ ᱠᱟᱹᱥᱤ ᱵᱚᱭᱞᱚᱨ ᱠᱚ ᱮᱱᱮᱡ ᱵᱟᱲᱟ ᱠᱚᱛᱮ ᱜᱮ ᱱᱟᱦᱟᱜ ᱢᱤᱫᱴᱟᱝ ᱫᱟᱫᱟ ᱦᱚᱲ ᱢᱮᱱᱮᱫᱼᱟ, 73 ᱠᱞᱟᱵᱽ ᱢᱤᱫᱴᱟᱝ ᱛᱟᱦᱮᱸ ᱞᱮᱱᱟ ᱵᱷᱩᱵᱽᱱᱮᱥᱚᱨ ᱱᱚᱣᱟ ᱳᱰᱤᱥᱟ ᱨᱮ᱾ ᱟᱪᱪᱷᱟ, ᱟᱪᱪᱷᱟ᱾ ᱟᱫᱚ ᱢᱤᱛᱟᱹᱧ ᱠᱟᱱᱟ, "ᱫᱮᱞᱟᱢ ᱥᱮᱱᱚᱜ ᱠᱷᱟᱱ ᱮᱱᱮᱡ ᱧᱚᱜ ᱠᱷᱟᱱᱮᱢ᱾" ᱮᱱᱠᱷᱟᱱ ᱮᱱᱮᱡ ᱧᱚᱜ ᱠᱮᱜᱼᱟ᱾ ᱟᱨ ᱚᱱᱟ ᱠᱞᱟᱵᱽ ᱦᱚᱸ ᱡᱟᱹᱥᱛᱤ ᱫᱤᱱ ᱱᱤᱛᱚᱜ ᱫᱚ ᱢᱮᱱᱟᱜ ᱫᱚ ᱢᱮᱱᱟᱜ ᱜᱮᱫᱚ, ᱢᱟᱲᱟᱝ ᱞᱮᱠᱟ ᱚᱸᱰᱮ ᱯᱞᱮᱭᱟᱨ ᱵᱟᱠᱚ ᱛᱟᱦᱮᱱ ᱠᱟᱱᱟ ᱱᱤᱛᱚᱜ᱾ ᱮᱱᱠᱷᱟᱱ ᱫᱚ ᱚᱱᱟ ᱠᱞᱟᱵᱽ ᱨᱮᱦᱚᱸ ᱱᱤᱛᱚᱜ ᱠᱚᱲᱟ ᱠᱚᱦᱚᱸ ᱚᱠᱚᱭ ᱦᱚᱸ ᱵᱟᱹᱪᱩᱜ ᱠᱚᱣᱟ᱾ ᱮᱱᱠᱷᱟᱱ ᱚᱱᱟ ᱠᱞᱟᱵᱽ ᱨᱮᱦᱚᱸ ᱠᱚᱲᱟ ᱵᱟᱹᱪᱩᱜ ᱠᱚ ᱠᱷᱟᱱ ᱢᱟ ᱟᱨ ᱚᱠᱚᱭ ᱱᱟᱦᱟᱜ ᱚᱸᱰᱮ᱾ ᱮᱱᱠᱷᱟᱱ ᱚᱸᱰᱮ ᱱᱟᱥᱮᱱᱟᱜ ᱛᱟᱦᱮᱸ ᱧᱚᱜ ᱦᱩᱭ ᱞᱮᱱᱟ, ᱤᱱᱟᱹ ᱯᱚᱨᱮ ᱚᱲᱟᱜ ᱨᱮ ᱵᱟᱵᱟ ᱠᱟᱹᱴᱤᱡ ᱱᱟᱥᱮᱱᱟᱜ ᱨᱩᱣᱟᱹ ᱦᱟᱹᱥᱩᱭᱮᱱ ᱠᱷᱟᱱ ᱤᱧ ᱦᱚᱸ ᱦᱮᱡ ᱦᱩᱭᱟᱫᱤᱧᱟ, ᱮᱠᱞᱟ ᱦᱚᱲ ᱪᱮ᱾ ᱦᱳᱭ᱾ ᱦᱳᱭ᱾ ᱤᱱᱟᱹ ᱯᱚᱨᱮ ᱛᱟᱭᱱᱚᱢ ᱛᱮ ᱟᱨᱦᱚᱸ ᱱᱚᱣᱟ ᱠᱚᱨᱮ ᱮᱱᱮᱡ ᱮᱱᱮᱡ ᱵᱟᱲᱟ ᱛᱟᱭᱱᱚᱢ ᱛᱮ ᱴᱟᱴᱟ ᱢᱳᱴᱚᱨᱥ ᱱᱟᱦᱟᱜ ᱡᱟᱦᱟᱸ JSA league, ᱦᱳᱭ᱾ ᱚᱸᱰᱮ ᱥᱮᱱ ᱦᱩᱭᱱᱟ, ᱦᱚᱦᱚᱣᱟᱫᱤᱧᱟ ᱠᱚ ᱯᱨᱚᱛᱷᱚᱢ ᱵᱚᱨᱥᱚ᱾ ᱮᱱᱠᱷᱟᱱ ᱚᱸᱰᱮ ᱦᱚᱸ ᱟᱹᱰᱤ ᱵᱮᱥ ᱠᱷᱮᱞ ᱦᱩᱭᱱᱟ᱾ ᱮᱱᱠᱷᱟᱱ ᱱᱤᱛᱚᱜ ᱱᱟᱦᱟᱜ ᱢᱤᱱᱟᱹᱧ ᱜᱮᱭᱟ ᱴᱟᱴᱟ ᱢᱳᱴᱚᱨᱥ ᱨᱮ ᱚᱸᱰᱮ ᱠᱮᱯᱴᱮᱱ ᱦᱤᱥᱟᱹᱵ ᱛᱮ᱾ ᱟᱪᱪᱷᱟ, ᱟᱪᱪᱷᱟ᱾ ᱦᱳᱭ, ᱤᱱᱟᱹ ᱠᱚᱨᱮ ᱜᱮ ᱱᱟᱦᱟᱜ ᱮᱱᱮᱡ ᱦᱩᱭ ᱠᱟᱱᱟ᱾ ᱟᱨ ᱴᱟᱴᱟ ᱢᱳᱴᱚᱨᱥ ᱦᱚᱸ ᱯᱩᱨᱟᱹ ᱵᱮᱥᱤᱧ ᱠᱷᱮᱞ ᱠᱮᱜᱼᱟ᱾ ᱦᱳᱭ, ᱦᱳᱭ᱾ ᱮᱱᱠᱷᱟᱱ ᱚᱱᱟ ᱰᱩᱨᱟᱱᱰ ᱠᱟᱯ ᱱᱚᱣᱟ TFA ᱠᱷᱚᱱᱟᱜ ᱱᱟᱦᱟᱜ ᱠᱚ ᱦᱚᱦᱚᱣᱟᱫᱤᱧᱟ, ᱰᱩᱨᱟᱱᱰ ᱠᱟᱯ ᱮᱱᱮᱡ ᱵᱟᱠᱷᱨᱟ᱾ ᱰᱩᱨᱟᱱᱰ ᱠᱟᱯ ᱠᱚ ᱮᱱᱮᱡ ᱠᱟᱛᱮ ᱱᱟᱦᱟᱜ ᱥᱚᱱᱛᱳᱥ ᱴᱨᱚᱯᱷᱤ ᱡᱷᱟᱲᱠᱷᱚᱸᱰ ᱴᱤᱢ ᱛᱮ ᱱᱟᱦᱟᱜ ᱤᱧ ᱮᱱᱮᱡ ᱟᱠᱟᱫᱼᱟ᱾ ᱦᱳᱭ᱾ ᱟᱨ ᱰᱩᱨᱟᱱᱰ ᱠᱟᱯ ᱢᱟ ᱱᱟᱦᱟᱜ ᱱᱚᱣᱟ ᱡᱟᱢᱥᱮᱫᱽᱯᱩᱨ ᱨᱤᱡᱟᱨᱵᱷ ᱴᱤᱢ ᱛᱮ ᱱᱟᱦᱟᱜ ᱠᱷᱮᱞ ᱦᱩᱭᱱᱟ ᱰᱩᱨᱟᱱᱰ ᱠᱟᱯ ᱢᱟ᱾ ᱦᱳᱭ, ᱟᱨ ᱤᱱᱟᱹᱜ ᱜᱮ ᱱᱟᱦᱟᱜ ᱤᱧᱟᱹᱜ ᱞᱟᱭᱤᱯᱷ ᱨᱮᱢᱟ᱾ ᱞᱟᱭᱤᱯᱷ ᱨᱮᱢᱟ ᱮᱱᱮᱡ ᱜᱮ ᱦᱟᱸᱜ ᱱᱤᱛᱚᱜ ᱵᱚᱨᱛᱚᱢᱟᱱ ᱦᱩᱭ ᱠᱟᱱᱟ᱾ ᱟᱨ ᱟᱡᱟᱜ ᱟᱥᱟ ᱡᱟᱦᱟᱸ ᱞᱮᱠᱟ ᱛᱟᱦᱮᱸ ᱠᱟᱱᱟ ᱡᱮ ᱞᱟᱦᱟ ᱥᱮᱱ ᱟᱨᱦᱚᱸ ᱠᱷᱮᱞ ᱨᱮᱱᱟᱜ ᱟᱡᱟᱜ ᱟᱥ ᱛᱟᱦᱮᱸ ᱠᱟᱱᱟ, ᱛᱚ ᱱᱤᱛ ᱫᱚ ᱵᱟᱝ ᱦᱩᱭ ᱠᱟᱱᱟ᱾ ᱛᱚ ᱪᱮᱥᱴᱟ ᱢᱮᱱᱟᱜ ᱜᱮᱭᱟ ᱦᱟᱸᱜ, ᱡᱩᱫᱤ ᱦᱟᱸᱜ ᱪᱟᱸᱫᱚ ᱵᱚᱸᱜᱟ ᱟᱥᱤᱨᱵᱟᱫᱽ ᱛᱮ ᱡᱩᱫᱤ ᱦᱩᱭᱩᱜ ᱠᱷᱟᱱ ᱱᱟᱯᱟᱭ ᱠᱟᱛᱷᱟ, ᱟᱨ ᱵᱟᱝᱠᱷᱟᱱ ᱢᱟ ᱮᱱᱛᱮ ᱨᱮᱦᱚᱸ ᱱᱤᱛᱚᱜ ᱢᱟᱱᱮ ᱟᱡᱟᱜ ᱱᱚᱣᱟ ᱮᱞᱟᱠᱟ ᱨᱮ ᱚᱱᱩᱥᱟᱨ ᱛᱮᱫᱚ ᱢᱟᱱᱮ ᱧᱩᱛᱩᱢ ᱫᱚ ᱟᱹᱰᱤ ᱜᱟᱱ ᱜᱮ ᱢᱮᱱᱫᱚ ᱦᱚᱲ ᱠᱚ ᱵᱟᱲᱟᱭᱟ ᱟᱨ ᱠᱚ ᱪᱤᱱᱦᱟᱹᱣ ᱜᱮᱭᱟ ᱫᱩᱫᱟ ᱫᱚ, ᱦᱮᱸ ᱥᱮ? ᱦᱳᱭ᱾ ᱟᱨ ᱤᱱᱟᱹᱜᱮ ᱛᱚᱵᱮ ᱛᱮᱦᱮᱧᱟᱜ ᱟᱡᱟᱜ ᱢᱤᱫᱴᱟᱝ ᱚᱱᱟ ᱯᱷᱩᱴᱵᱚᱞ ᱫᱩᱱᱤᱭᱟᱹ ᱨᱮ ᱡᱟᱦᱟᱸ ᱞᱮᱠᱟ ᱦᱮᱡ ᱟᱠᱟᱱᱟ ᱟᱨ ᱱᱤᱛᱚᱜ ᱱᱚᱜᱼᱚᱭ ᱠᱷᱮᱞᱮᱜᱼᱟᱭ ᱟᱨ ᱵᱚᱱ ᱧᱮᱞ ᱫᱟᱲᱮᱭᱟᱜ ᱠᱟᱱᱟ᱾ ᱡᱚᱛᱚ ᱦᱚᱲ ᱜᱮᱵᱚᱱ ᱠᱩᱥᱤᱭᱟᱜ ᱠᱟᱱᱟ ᱟᱡᱟᱜ ᱠᱷᱮᱞ, ᱛᱚ ᱱᱤᱦᱟᱹᱛᱤ ᱟᱫᱚ ᱟᱡ ᱵᱚᱱ ᱥᱟᱯᱳᱨᱴ ᱮᱢᱟ᱾ ᱦᱳᱭ, ᱟᱨ ᱮᱱᱮᱡ ᱛᱮᱢᱟ ᱟᱹᱰᱤ ᱞᱟᱦᱟ ᱜᱮ ᱥᱮᱱᱚᱜ ᱥᱟᱱᱟ ᱞᱤᱫᱤᱧᱟ, ᱮᱱᱠᱷᱟᱱ ᱚᱱᱟ ᱟᱥᱟ ᱠᱩᱠᱢᱩ ᱵᱟᱝ ᱯᱩᱨᱟᱹᱣ ᱫᱟᱲᱮᱭᱟᱜ ᱜᱮᱭᱟ, ᱫᱩᱠ ᱢᱟ ᱵᱩᱡᱷᱟᱹᱜ ᱠᱟᱱ ᱜᱮᱭᱟ ᱱᱤᱛᱚᱜ ᱤᱧ ᱩᱭᱦᱟᱹᱨᱮᱫ ᱠᱷᱟᱱ᱾ ᱟᱫᱚ ᱟᱨ ᱚᱞᱚᱜ ᱯᱟᱲᱦᱟᱣ ᱛᱟᱦᱮᱸᱫ, ᱟᱹᱰᱤ ᱥᱚᱠᱛᱚ ᱜᱤᱧ ᱫᱟᱲᱮ ᱧᱚᱜᱟᱜ ᱛᱟᱦᱮᱸᱫ ᱟᱹᱰᱤ ᱫᱤᱱ᱾ ᱟᱫᱚ ᱚᱞᱚᱜ ᱯᱟᱲᱦᱟᱣ ᱦᱚᱸ ᱱᱟᱥᱮᱱᱟᱜ ᱚᱲᱟᱜ ᱠᱚᱨᱮ ᱯᱨᱚᱵᱞᱮᱢ ᱫᱷᱟᱨᱟ ᱤᱫᱤ ᱛᱮ ᱤᱧ ᱦᱚᱸ ᱡᱟᱹᱥᱛᱤ ᱵᱟᱹᱧ ᱚᱞ ᱯᱟᱲᱦᱟᱣ ᱫᱟᱲᱮᱭᱟᱜᱼᱟ᱾ ᱮᱱᱠᱷᱟᱱ ᱢᱮᱱᱟᱹᱧ ᱡᱟᱹᱥᱛᱤ ᱦᱚᱸ ᱵᱟᱹᱧ ᱚᱞ ᱯᱟᱲᱦᱟᱣ ᱫᱟᱲᱮᱭᱟᱜ ᱠᱷᱟᱱ ᱦᱟᱯᱮ ᱵᱚᱞ ᱜᱤᱧ ᱮᱱᱮᱡᱼᱟ᱾ ᱦᱳᱭ, ᱦᱳᱭ᱾ ᱟᱫᱚ ᱛᱤᱱᱟᱹᱜ ᱜᱟᱱ ᱚᱞ ᱯᱟᱲᱦᱟᱣ ᱠᱚᱫᱚ? ᱚᱞᱚᱜ ᱯᱟᱲᱦᱟᱣ ᱫᱚ +2 ᱯᱟᱥ᱾ +2, ᱢᱟᱱᱮ ᱤᱱᱴᱟᱨ ᱦᱟᱸᱜ᱾ ᱦᱳᱭ᱾ ᱟᱞᱮ ᱥᱮᱱ ᱫᱚ ᱦᱟᱸᱜ ᱢᱮᱛᱟᱜ ᱠᱟᱱᱟ ᱡᱷᱟᱲᱠᱷᱚᱸᱰ ᱥᱮᱱ᱾ ᱦᱳᱭ, +2 ᱯᱟᱥ, ᱤᱱᱟᱹ ᱯᱚᱨᱮ ᱜᱨᱮᱡᱩᱭᱮᱥᱚᱱ ᱠᱚᱢᱟ ᱵᱟᱹᱧ ᱠᱚᱨᱟᱣ ᱞᱟᱜᱼᱟ ᱤᱧ ᱦᱚᱸ᱾ ᱛᱟᱭᱱᱚᱢ ᱛᱮ ᱯᱟᱲᱦᱟᱣ ᱠᱚᱜ ᱠᱷᱟᱱ ᱫᱚ ᱦᱩᱱᱟᱹᱝ ᱰᱷᱮᱨ ᱜᱤᱧ ᱯᱟᱲᱦᱟᱣ ᱠᱚᱜᱼᱟ, ᱟᱫᱚ ᱤᱧ ᱦᱚᱸ ᱯᱟᱲᱦᱟᱣ ᱠᱚ ᱦᱟᱱᱛᱮ ᱵᱟᱹᱧ ᱯᱟᱲᱦᱟᱣ ᱞᱮᱱᱟ᱾ ᱚᱲᱟᱜ ᱠᱚᱨᱮ ᱱᱟᱥᱮᱱᱟᱜ ᱯᱨᱚᱵᱞᱮᱢ ᱤᱫᱤ ᱛᱮ᱾ ᱦᱳᱭ᱾ ᱦᱚᱸ᱾ ᱚᱱᱟᱜᱮ ᱫᱩᱠ ᱵᱩᱡᱷᱟᱹᱣᱮᱱᱟ, ᱚᱞᱚᱜ ᱯᱟᱲᱦᱟᱣ ᱦᱚᱸ ᱡᱟᱹᱥᱛᱤ ᱵᱟᱹᱧ ᱚᱞ ᱯᱟᱲᱦᱟᱣ ᱫᱟᱲᱮᱭᱟᱫᱼᱟ᱾ ᱟᱫᱚ ᱡᱟᱦᱟᱸ ᱦᱩᱭᱟᱜ ᱢᱟ ᱦᱩᱭ ᱟᱠᱟᱱᱟ, ᱟᱨ ᱪᱤᱠᱟᱹ ᱱᱤᱛᱚᱜ ᱩᱭᱦᱟᱹᱨ ᱠᱟᱛᱮᱫ ᱵᱟᱭ ᱜᱟᱱᱚᱜᱼᱟ᱾ ᱟᱫᱚ ᱱᱤᱛᱚᱜ ᱥᱟᱢᱱᱟ ᱨᱮ ᱡᱟᱦᱟᱸ ᱢᱮᱱᱟᱜᱼᱟ, ᱚᱱᱟ ᱵᱮᱥᱛᱮ ᱠᱚᱨᱟᱣ ᱦᱩᱭᱩᱜᱼᱟ ᱱᱤᱛᱚᱜ, ᱩᱭᱦᱟᱹᱨᱮᱜ ᱟᱹᱧ᱾ ᱦᱳᱭ᱾ ᱡᱟᱦᱟᱸ ᱛᱤᱱᱟᱹᱜ ᱵᱟᱨᱦᱮ ᱚᱰᱚᱠ ᱠᱟᱛᱮᱫ ᱤᱧ ᱥᱤᱠᱠᱷᱤᱛ ᱤᱧ ᱧᱟᱢ ᱟᱠᱟᱫᱼᱟ, ᱤᱱᱟᱹ ᱠᱚᱨᱮ ᱦᱚᱸ ᱡᱟᱦᱟᱸ ᱛᱤᱥ ᱟᱞᱮ ᱯᱷᱮᱢᱮᱞᱤ ᱵᱟᱠᱷᱟᱱ ᱵᱟᱹᱦᱩ ᱠᱚ ᱜᱤᱫᱽᱨᱟᱹ ᱯᱤᱫᱽᱨᱟᱹ ᱠᱚᱨᱮ ᱦᱚᱸ ᱩᱱᱠᱩ ᱵᱮᱥ ᱫᱷᱟᱨᱟ ᱠᱚᱨᱟᱣ ᱦᱚᱪᱚ ᱦᱩᱭᱩᱜᱼᱟ, ᱦᱳᱭ, ᱦᱳᱭ᱾ ᱩᱭᱦᱟᱹᱨᱮᱜᱼᱟ᱾ ᱦᱳᱭ᱾ ᱱᱤᱦᱟᱹᱛ, ᱱᱤᱦᱟᱹᱛ᱾ ᱛᱚ ᱴᱷᱤᱠ ᱜᱮ ᱛᱟᱵᱚᱱᱟ᱾ ᱛᱚ ᱥᱟᱹᱫᱷᱩ ᱫᱟ ᱜᱮ ᱱᱚᱣᱟ ᱟᱹᱞᱤᱧᱟᱜ ᱪᱮᱱᱮᱞ ᱢᱟᱫᱽᱫᱷᱚᱢ ᱛᱮ ᱠᱟᱹᱴᱤᱡ ᱫᱤᱥᱚᱢ ᱯᱮᱲᱟ ᱦᱚᱲ ᱠᱚ ᱞᱟᱹᱭ ᱧᱚᱜ ᱟᱠᱚ ᱵᱤᱱ᱾ ᱟᱫᱚ ᱟᱹᱵᱤᱱᱟᱜ ᱪᱮᱱᱮᱞ ᱢᱟ ᱱᱟᱦᱟᱜ ᱥᱟᱱᱛᱟᱞ ᱥᱩᱞᱩᱠ ᱜᱷᱟᱨᱚᱸᱡᱽ᱾ ᱥᱟᱱᱛᱟᱞ ᱥᱩᱞᱩᱠ ᱜᱷᱟᱨᱚᱸᱡᱽ ᱦᱟᱸᱜ ᱱᱩᱠᱤᱱᱟᱜ ᱪᱮᱱᱮᱞ, ᱟᱨ ᱱᱤᱦᱟᱹᱛᱤ ᱜᱮ ᱯᱩᱨᱟᱹ ᱯᱷᱩᱞ ᱥᱟᱯᱳᱨᱴ ᱮᱢᱟ ᱠᱤᱱ ᱯᱮ᱾ ᱟᱨ ᱤᱧ ᱥᱮᱫ ᱠᱷᱚᱱᱟᱜ ᱦᱚᱸ ᱯᱩᱨᱟᱹ ᱯᱷᱩᱞ ᱥᱟᱯᱳᱨᱴ ᱢᱮᱱᱟᱜᱼᱟ᱾ ᱦᱳᱭ, ᱟᱨ ᱱᱚᱝᱠᱟ ᱜᱮ ᱟᱹᱠᱤᱱ ᱦᱚᱸ ᱠᱩᱨᱩᱢᱩᱴᱩ ᱠᱤᱱ ᱪᱷᱩᱴᱟᱹᱣ ᱠᱚᱜᱼᱟ, ᱡᱮᱢᱚᱱ ᱟᱹᱠᱤᱱ ᱦᱚᱸ ᱛᱟᱲᱟᱢ ᱰᱟᱦᱟᱨ ᱨᱮ ᱛᱤᱱ ᱵᱷᱳᱨ ᱟᱹᱣᱨᱤ ᱠᱤᱱ ᱞᱟᱸᱜᱟᱜ ᱵᱷᱳᱨ ᱛᱟᱲᱟᱢ ᱟᱠᱟ ᱠᱤᱱ ᱛᱟᱦᱮᱱᱟ᱾ ᱛᱟᱲᱟᱢ ᱟᱠᱟ ᱠᱷᱟᱱ᱾ ᱦᱳᱭ᱾ ᱟᱨ ᱱᱚᱝᱠᱟ ᱟᱵᱚ ᱨᱤᱱ ᱡᱟᱦᱟᱸ ᱛᱤᱱᱟᱹᱜ ᱟᱵᱚ ᱥᱟᱱᱛᱟᱞ ᱨᱤᱱ ᱢᱮᱱᱟᱜ ᱠᱚᱣᱟ, ᱱᱚᱝᱠᱟᱱ ᱧᱩᱛᱩᱢᱟᱱ ᱧᱩᱛᱩᱢᱟᱱ ᱢᱟᱱᱮ ᱟᱵᱚᱨᱮᱱ ᱠᱷᱤᱞᱟᱲᱤ ᱦᱩᱭᱩᱜ ᱪᱟᱦᱮ ᱱᱩᱠᱩ ᱟᱨᱴᱤᱥᱴ ᱠᱚ ᱞᱟᱭᱤᱱ ᱨᱮ ᱦᱩᱭᱩᱜ ᱪᱟᱦᱮ, ᱦᱮᱸ ᱥᱮ, ᱮᱠᱴᱚᱨ ᱞᱟᱭᱤᱱ ᱨᱮ ᱦᱩᱭᱩᱜ, ᱥᱟᱱᱟᱢ ᱠᱚᱣᱟᱜ ᱜᱮ ᱱᱚᱝᱠᱟᱱ ᱟᱠᱚᱣᱟᱜ ᱢᱤᱫᱴᱟᱝ ᱞᱟᱭᱤᱯᱷ ᱤᱭᱟᱹᱧ ᱫᱮᱠᱷᱟᱣᱟ, ᱥᱴᱳᱨᱤ ᱢᱟᱱᱮ, ᱦᱮᱸ ᱥᱮ᱾ ᱦᱳᱭ, ᱟᱪᱪᱷᱟ᱾ ᱛᱚ ᱴᱷᱤᱠ ᱜᱮᱭᱟ, ᱥᱟᱱᱟᱢ ᱠᱚᱜᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱥᱟᱱᱟᱢ ᱠᱚ ᱛᱟᱦᱮᱱ ᱠᱟᱱᱟ ᱢᱩᱪᱟᱹᱫ ᱡᱚᱦᱟᱨ᱾ ᱡᱚᱦᱟᱨ᱾